ᱯᱚᱞᱚᱢᱮᱱ 31/5/2024 ᱦᱤᱞᱚᱜ ᱚᱞ ᱳᱰᱤᱥᱟ ᱥᱟᱱᱛᱟᱲᱤ ᱯᱤᱡᱤ ᱯᱟᱹᱴᱷᱩᱣᱟᱹ ᱜᱟᱶᱛᱟ ᱛᱟᱹᱨᱤᱛᱮ ᱢᱤᱫ ᱢᱟᱦᱟᱟᱹᱨᱤ ᱥᱟᱱᱛᱟᱲᱤ ᱯᱟᱹᱨᱥᱤ ᱞᱟᱦᱟᱱᱛᱤ ᱫᱩᱯᱲᱩᱵ ᱵᱟᱹᱨᱯᱟᱫᱟ ᱞᱟᱭᱚᱱᱥ ᱠᱞᱟᱵᱽ ᱨᱮ ᱦᱩᱭ ᱥᱟᱹᱛ ᱟᱠᱟᱱᱟ᱾ ᱱᱚᱣᱟ ᱫᱩᱯᱲᱩᱵ ᱨᱮ ᱟᱭᱢᱟ ᱜᱩᱱᱢᱟᱱ ᱦᱚᱲ ᱥᱮᱞᱮᱫ ᱠᱚ ᱛᱟᱦᱮᱸ ᱠᱟᱱᱟ᱾ ᱱᱚᱣᱟ ᱫᱩᱯᱲᱩᱵ ᱨᱮ ᱢᱩᱲ ᱚᱡᱮ ᱫᱚ ᱛᱟᱦᱮᱸ ᱠᱟᱱᱟ ᱪᱤ ᱟᱵᱚ ᱳᱰᱤᱥᱟ ᱯᱚᱱᱚᱛ ᱨᱮ ᱪᱮᱫ ᱞᱮᱠᱟᱛᱮ ᱫᱚᱥᱟᱨ ᱯᱟᱹᱨᱥᱤ ᱢᱟᱹᱱ ᱮ ᱧᱟᱢᱟ, ᱚᱱᱟ ᱞᱟᱹᱜᱤᱫ ᱛᱮ ᱟᱪᱮᱛ ᱟᱪᱮᱛᱟᱹᱱᱤ ᱟᱨ ᱟᱵᱚ ᱵᱤᱨᱟᱹᱫ ᱨᱤᱱ ᱞᱟᱥᱮᱨ ᱦᱟᱛᱟᱝᱤᱭᱟᱹ ᱠᱚ ᱚᱲᱮ ᱚᱨᱯᱟᱛ ᱠᱚ ᱵᱤᱥᱲᱤ ᱞᱮᱫᱟ᱾ ᱱᱚᱣᱟ ᱫᱩᱯᱲᱩᱵ ᱩᱰᱷᱟᱹᱣ ᱥᱟᱹᱜᱩᱱ ᱨᱮ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱠᱮᱱᱫᱨᱚ ᱥᱟᱦᱤᱛᱭᱚ ᱟᱠᱟᱰᱮᱢᱤ ᱠᱚᱱᱵᱷᱮᱱᱚᱨ ᱪᱳᱭᱛᱚᱱ ᱯᱨᱚᱥᱟᱫᱽ ᱢᱟᱹᱡᱷᱤ ᱜᱚᱢᱠᱮ ᱛᱤᱠᱤᱱ ᱥᱮᱞᱮᱫ ᱠᱤᱱ ᱛᱟᱦᱮᱸ ᱠᱟᱱᱟ᱾ ᱥᱟᱹᱨᱤᱜᱮ ᱟᱵᱚᱣᱟᱜ ᱢᱚᱱᱚᱛ ᱵᱟᱭ ᱢᱤᱫᱚᱜ ᱠᱟᱱᱟ᱾ ᱟᱨ ᱛᱮᱦᱮᱧ ᱵᱟᱭ ᱢᱤᱫᱚᱜ ᱠᱟᱱ ᱠᱷᱟᱹᱛᱤᱨ ᱛᱮᱦᱮᱧ ᱱᱚᱜᱼᱚᱭ 15 ᱵᱚᱪᱷᱚᱨ ᱯᱚᱨᱮ ᱵᱚ ᱫᱩᱲᱩᱵ ᱟᱠᱟᱱ ᱯᱚᱨᱮ ᱟᱨᱦᱚᱸ 15 ᱵᱚᱪᱷᱚᱨ ᱯᱚᱨᱮ ᱯᱟᱞᱮ ᱟᱨᱦᱚᱸ ᱵᱚ ᱫᱩᱲᱩᱵᱼᱟ, ᱱᱚᱣᱟ ᱟᱥᱟ ᱤᱧ ᱧᱮᱞᱮᱫᱼᱟ᱾ ᱪᱮᱫᱟᱜ ᱥᱮ ᱛᱮᱦᱮᱧ ᱟᱵᱚ ᱱᱩᱱᱤᱡ ᱢᱚᱛ ᱮᱢ ᱠᱮᱫ ᱯᱚᱨᱮ ᱱᱚᱣᱟ ᱵᱟᱲᱟᱭᱚᱜᱼᱟ, ᱛᱮᱦᱮᱧ ᱟᱵᱚ ᱵᱚ ᱪᱤᱱᱦᱟᱹᱣ ᱮᱱᱟ ᱡᱮ ᱚᱠᱚᱭ ᱱᱟᱦᱟᱜ ᱚᱠᱟ ᱢᱚᱛ ᱨᱮᱱ ᱠᱟᱱᱟ ᱵᱚ᱾ ᱥᱮᱠᱮᱱᱰ ᱡᱟᱦᱟᱸ ᱫᱩᱯᱲᱩᱵ ᱦᱩᱭᱩᱜᱼᱟ, ᱛᱮᱦᱮᱧ ᱱᱤᱱ ᱰᱷᱮᱨ ᱦᱚᱲ ᱵᱚ ᱦᱮᱡ ᱟᱠᱟᱱ ᱨᱮᱦᱚᱸ ᱥᱮᱠᱮᱱᱰ ᱫᱩᱯᱲᱩᱵ ᱨᱮᱫᱚ ᱵᱟᱵᱚ ᱦᱤᱡᱩᱜᱼᱟ᱾ ᱪᱮᱫᱟᱜ? ᱤᱧᱟᱹᱜ ᱢᱚᱛ ᱚᱸᱰᱮ ᱫᱚ ᱵᱟᱭ ᱵᱟᱛᱟᱣ ᱞᱮᱱᱟ, ᱤᱧ ᱡᱟᱦᱟᱸ ᱞᱮᱠᱟᱧ ᱨᱚᱲ ᱠᱮᱜᱼᱟ ᱚᱱᱟ ᱵᱟᱭ ᱵᱟᱛᱟᱣ ᱞᱮᱱᱟ᱾ ᱟᱨ ᱛᱮᱦᱮᱧ ᱚᱱᱟ ᱟᱵᱚ ᱪᱮᱛᱟᱱ ᱨᱮ ᱧᱮᱞᱚᱜ ᱠᱟᱱᱟ᱾ ᱡᱩᱫᱤ ᱛᱮᱦᱮᱧ ᱤᱧ ᱟᱵᱚ ᱚᱱᱟ ᱵᱚ, ᱟᱯᱮᱭᱟᱜ ᱪᱮᱛᱟᱱ ᱨᱮᱜᱮ ᱤᱧ ᱠᱟᱛᱷᱟᱧ ᱫᱚᱦᱚᱭᱟ ᱡᱮ ᱟᱵᱚ ᱵᱚ ᱢᱮᱱ ᱠᱮᱜᱼᱟ, ᱡᱚᱛᱚ ᱦᱚᱲ ᱜᱮ ᱱᱤᱭᱚᱢ ᱠᱟᱹᱱᱩᱱ ᱫᱚ ᱵᱮᱥ ᱜᱮᱵᱚ ᱵᱟᱲᱟᱭᱟ, ᱚᱠᱚᱭ ᱦᱚᱸ ᱵᱟᱵᱚ ᱵᱟᱲᱟᱭᱟ ᱚᱱᱠᱟᱱ ᱠᱟᱛᱷᱟ ᱫᱚ ᱵᱟᱝ ᱠᱟᱱᱟ᱾ ᱢᱟᱭᱱᱚᱨᱤᱴᱤ ᱞᱮᱝᱜᱩᱭᱮᱡᱽ ᱨᱮ ᱟᱵᱚ ᱪᱮᱫᱟᱜ ᱫᱚᱨᱠᱟᱨ? ᱡᱮᱢᱚᱱ ᱥᱟᱹᱨᱤ ᱠᱟᱛᱷᱟ ᱜᱮ, ᱟᱯᱮ ᱚᱱᱟ ᱠᱟᱛᱷᱟ ᱯᱮ ᱞᱟᱹᱭ ᱟᱠᱟᱫ ᱜᱮᱭᱟ, ᱢᱟᱭᱱᱚᱨᱤᱴᱤ ᱞᱮᱝᱜᱩᱭᱮᱡᱽ ᱫᱚ ᱩᱱᱠᱩ ᱫᱚᱨᱠᱟᱨ ᱡᱟᱦᱟᱸᱭ ᱢᱤᱫᱴᱟᱝ ᱥᱴᱮᱴ ᱨᱮᱠᱚ ᱛᱟᱦᱮᱱᱟ ᱟᱨ ᱡᱩᱫᱤ ᱮᱴᱟᱜ ᱥᱴᱮᱴ ᱨᱮ ᱪᱟᱞᱟᱣ ᱠᱟᱛᱮ ᱚᱸᱰᱮ ᱟᱠᱚ ᱜᱤᱫᱽᱨᱟᱹ ᱠᱚᱠᱚ ᱚᱞᱚᱜ ᱯᱟᱲᱦᱟᱜ ᱠᱟᱱᱟ, ᱮᱱᱠᱷᱟᱱ ᱩᱱᱠᱩ ᱠᱚ ᱚᱱᱟ ᱞᱮᱝᱜᱩᱭᱮᱡᱽ ᱠᱚ ᱦᱟᱛᱟᱣᱟ᱾ ᱢᱚᱫᱽᱫᱷᱚ ᱯᱨᱚᱫᱮᱥ ᱨᱮ ᱟᱹᱰᱤ ᱩᱥᱟᱹᱨᱟ ᱞᱟᱹᱜᱩ ᱦᱩᱭᱩᱜᱼᱟ UCC᱾ Madhya Pradesh ᱥᱚᱨᱠᱟᱨ ᱯᱚᱱᱚᱛ ᱨᱮ ᱟᱹᱰᱤ ᱩᱥᱟᱹᱨᱟ ᱤᱭᱩᱱᱤᱯᱷᱚᱨᱢ ᱥᱤᱵᱤᱞ ᱠᱳᱰ, UCC, ᱞᱟᱹᱜᱩᱭᱟᱭ ᱢᱮᱱᱛᱮ ᱠᱤᱱ ᱞᱟᱹᱭ ᱟᱠᱟᱫᱟ ᱢᱚᱫᱽᱫᱷᱚ ᱯᱨᱚᱫᱮᱥ ᱥᱤᱨᱟᱹ ᱢᱚᱱᱛᱨᱤ ᱢᱳᱦᱚᱱ ᱡᱟᱫᱚᱵ᱾ ᱚᱱᱟ ᱞᱟᱹᱜᱤᱫ ᱛᱮ ᱱᱟᱣᱟ ᱞᱮᱠᱟᱛᱮ ᱮᱛᱚᱦᱚᱵ ᱟᱠᱟᱱᱟ ᱚᱱᱞᱟᱭᱤᱱ ᱢᱚᱛᱟᱢᱚᱛ ᱯᱳᱨᱴᱟᱞ ᱛᱟᱹᱨᱤᱛᱮ ᱱᱟᱜᱽᱨᱟᱹᱦᱤ ᱠᱚᱣᱟᱜ ᱢᱚᱱᱚᱛ ᱮᱢᱟᱱ ᱠᱟᱹᱢᱤᱦᱚᱨᱟ᱾ ᱥᱤᱨᱟᱹ ᱢᱚᱱᱛᱨᱤ ᱛᱤᱠᱤᱱ ᱠᱤᱱ ᱞᱟᱹᱭ ᱟᱠᱟᱫᱟ ᱪᱤ ᱢᱤᱫ ᱡᱤᱨᱟᱹᱣ ᱟᱠᱟᱱ ᱥᱩᱯᱨᱤᱢ ᱠᱳᱨᱴ ᱵᱤᱪᱟᱹᱨᱤᱭᱟᱹ ᱦᱟᱜ ᱛᱟᱹᱨᱤᱛᱮ ᱢᱤᱫ ᱛᱩᱨᱩᱭ ᱦᱚᱲᱟᱜ ᱠᱚᱢᱤᱴᱤ ᱯᱚᱱᱚᱛ ᱨᱮ UCC ᱞᱟᱹᱜᱩ ᱥᱟᱛᱟᱢ ᱨᱮ ᱫᱷᱚᱨᱚᱢ ᱟᱹᱜᱩᱣᱟᱹᱱᱫᱟᱨ ᱠᱚᱣᱟᱜ ᱢᱚᱛᱟᱢᱚᱛ ᱛᱩᱢᱟᱹᱞ ᱦᱩᱭᱩᱜᱼᱟ᱾ ᱨᱟᱡᱽᱡᱚ ᱥᱚᱵᱷᱟ ᱫᱚᱡᱟ ᱵᱟᱪᱷᱱᱟᱣ ᱞᱟᱹᱜᱤᱫ ᱛᱮ ᱧᱮᱛᱮᱞ ᱯᱟᱨᱥᱟᱞ ᱥᱚᱫᱚᱨ ᱟᱠᱟᱱᱟ᱾ ᱵᱤᱫᱷᱟᱱ ᱥᱚᱵᱷᱟ ᱱᱳᱴᱤᱥ ᱵᱳᱨᱰ ᱨᱮ ᱞᱟᱴᱷᱟ ᱟᱠᱟᱱᱟ ᱧᱮᱛᱮᱞ᱾ ᱦᱚᱞᱟ ᱠᱷᱚᱱ 8 ᱢᱟᱹᱦᱤᱛ ᱫᱷᱟᱹᱵᱤᱡ ᱧᱩᱛᱩᱢ ᱟᱨᱫᱟᱥ ᱥᱟᱠᱟᱢ ᱫᱟᱠᱷᱚᱞ ᱞᱟᱹᱜᱤᱫ ᱛᱮ ᱫᱤᱱᱵᱟᱨ ᱢᱟᱦᱟ ᱴᱷᱟᱹᱣᱠᱟᱹ ᱜᱚᱴᱟ ᱟᱠᱟᱱᱟ᱾ 9 ᱢᱟᱹᱦᱤᱛ ᱦᱤᱞᱚᱜ ᱛᱚᱨᱚᱯᱫᱟᱨ ᱥᱟᱠᱟᱢ ᱡᱟᱸᱪ ᱯᱚᱲᱛᱟᱞ ᱦᱩᱭᱩᱜᱼᱟ᱾ 11 ᱢᱟᱹᱦᱤᱛ ᱦᱤᱞᱚᱜ ᱛᱚᱨᱚᱯᱫᱟᱨ ᱥᱟᱠᱟᱢ ᱠᱷᱚᱱ ᱚᱦᱚᱨᱟᱣ ᱨᱩᱣᱟᱹᱲ ᱨᱮᱱᱟᱜ ᱢᱟᱦᱟ ᱢᱟᱹᱦᱤᱛ ᱴᱷᱟᱹᱣᱠᱟᱹ ᱜᱚᱴᱟ ᱟᱠᱟᱱᱟ᱾ 18 ᱢᱟᱹᱦᱤᱛ ᱨᱮ ᱵᱟᱪᱷᱱᱟᱣ ᱦᱩᱭᱩᱜᱼᱟ᱾ ᱱᱚᱣᱟ ᱢᱟᱹᱱ ᱢᱟᱹᱪᱤ ᱞᱟᱹᱜᱤᱫ ᱛᱮ ᱦᱩᱭᱩᱜᱼᱟ ᱫᱚᱡᱟ ᱵᱟᱪᱷᱱᱟᱣ᱾ ᱨᱤᱴᱟᱨᱱᱤᱝ ᱚᱯᱷᱤᱥᱚᱨ ᱞᱮᱠᱟᱛᱮ ᱵᱤᱫᱷᱟᱱ ᱥᱚᱵᱷᱟ ᱥᱩᱛᱨᱮᱛ ᱥᱚᱛᱭᱚᱵᱨᱚᱛᱚ ᱨᱟᱣᱩᱛ ᱛᱤᱠᱤᱱ ᱟᱹᱜᱤᱵᱷᱟᱹᱨᱤ ᱠᱚ ᱪᱟᱞ ᱟᱠᱟᱫ ᱠᱤᱱᱟ᱾ ᱫᱮᱵᱟᱥᱤᱥ ᱥᱟᱢᱚᱱᱛᱚᱨᱟᱭ ᱨᱟᱡᱽᱡᱚ ᱥᱚᱵᱷᱟ ᱯᱚᱫ ᱠᱷᱚᱱ ᱰᱤᱜᱟᱹ ᱥᱟᱠᱟᱢ ᱮᱢ ᱠᱮᱫ ᱛᱟᱭᱚᱢ ᱫᱚᱡᱟ ᱵᱟᱪᱷᱱᱟᱣ ᱞᱟᱹᱜᱤᱫ ᱛᱮ ᱧᱮᱛᱮᱞ ᱯᱟᱨᱥᱟᱞ ᱥᱚᱫᱚᱨ ᱟᱠᱟᱱᱟ᱾ ᱵᱤᱫᱷᱟᱱ ᱥᱚᱵᱷᱟ ᱮᱞ ᱥᱟᱢᱟᱝ ᱨᱮ ᱧᱮᱞ ᱠᱟᱛᱮ ᱱᱚᱣᱟ ᱢᱟᱹᱱ ᱢᱟᱹᱪᱤ ᱫᱚ ᱵᱤᱡᱮᱯᱤ ᱠᱷᱟᱛᱟ ᱥᱮᱱᱚᱜ ᱨᱮᱱᱟᱜ ᱯᱟᱭᱛᱟᱨᱚᱜ ᱠᱟᱱᱟ᱾ ᱢᱮᱱᱠᱷᱟᱱ ᱫᱚᱡᱟ ᱵᱟᱪᱷᱱᱟᱣ ᱨᱮ ᱵᱤᱡᱮᱯᱤ ᱠᱷᱚᱱ ᱚᱠᱚᱭᱮ ᱛᱚᱨᱚᱯᱫᱟᱨᱮ ᱠᱟᱱᱟ, ᱚᱱᱟ ᱧᱮᱞ ᱨᱮᱱᱟᱜ ᱵᱟᱹᱠᱤ ᱛᱟᱦᱮᱸᱭᱮᱱᱟ᱾ ᱵᱤᱡᱮᱯᱤ ᱯᱚᱱᱚᱛ ᱫᱚᱨᱵᱟᱨᱤᱭᱟᱹ ᱰᱚᱠᱴᱚᱨ ᱯᱨᱚᱬᱚᱵᱽ ᱴᱩᱰᱩ ᱛᱤᱠᱤᱱ ᱯᱚᱥᱪᱤᱢ ᱵᱟᱝᱞᱟ ᱡᱷᱟᱲᱜᱨᱟᱢ ᱨᱮᱱᱟᱝ ᱵᱤᱱᱯᱩᱨ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱚᱦᱮᱫ ᱠᱚ ᱟᱨ ᱛᱷᱟᱹᱱᱤᱛ ᱦᱚᱲ ᱠᱚ ᱨᱟᱹᱥᱠᱟᱹ ᱥᱮᱞᱮᱫ ᱠᱚ ᱥᱟᱹᱜᱩᱱ ᱥᱟᱨᱦᱟᱣ ᱟᱠᱟᱫ ᱠᱤᱱᱟ, ᱡᱟᱦᱟᱸ ᱨᱮ ᱡᱷᱟᱲᱠᱷᱚᱸᱰ ᱟᱭᱟᱨ ᱥᱤᱨᱟᱹ ᱢᱚᱱᱛᱨᱤ ᱪᱟᱹᱢᱯᱟᱹᱭ ᱥᱚᱨᱮᱱ ᱛᱤᱠᱤᱱ ᱦᱚᱸ ᱥᱮᱞᱮᱫ ᱠᱤᱱ ᱛᱟᱦᱮᱸ ᱠᱟᱱᱟ᱾ ᱪᱟᱹᱢᱯᱟᱹᱭ ᱥᱚᱨᱮᱱ ᱛᱤᱠᱤᱱ ᱠᱤᱱ ᱞᱟᱹᱭ ᱟᱠᱟᱫᱟ ᱪᱤ ᱵᱟᱪᱷᱱᱟᱣ ᱨᱮ ᱯᱚᱥᱪᱤᱢ ᱵᱟᱝᱞᱟ ᱨᱤᱱ ᱦᱚᱲ ᱠᱚ ᱟᱭᱢᱟ ᱜᱮᱱᱮᱞ ᱥᱟᱭ ᱠᱷᱚᱱ ᱨᱚᱜᱚᱲ ᱞᱮᱱ ᱨᱚᱰᱚᱡ ᱠᱚᱪᱞᱚᱱ ᱮᱲᱮ ᱠᱟᱛᱮᱱ ᱩᱱᱠᱩ ᱠᱚ ᱱᱤᱛᱚᱜ ᱥᱟᱶᱛᱟ ᱟᱨ ᱯᱟᱹᱨᱛᱩᱲ ᱫᱩᱜ ᱫᱚᱦᱚ ᱰᱟᱦᱟᱨ ᱠᱚ ᱵᱟᱪᱷᱚᱱ ᱟᱠᱟᱫᱟ᱾ 15 ᱢᱟᱦᱟ ᱵᱷᱤᱛᱨᱤ ᱛᱮ ᱥᱚᱞᱦᱮᱜᱼᱟ ᱵᱷᱚᱛᱟ ᱮᱴᱠᱮᱴᱚᱬᱮ᱾ ᱯᱟᱨᱯᱟᱛᱤᱭᱟ ᱮᱢᱟᱱ ᱢᱤᱫ ᱫᱷᱟᱣ ᱛᱮ ᱵᱷᱚᱛᱟ ᱠᱚ ᱧᱟᱢᱟ᱾ ᱱᱚᱣᱟ ᱵᱮᱣᱨᱟ ᱫᱚᱠᱤᱱ ᱮᱢ ᱟᱠᱟᱫᱟ ᱵᱤᱡᱮᱯᱤ ᱯᱚᱱᱚᱛ ᱯᱟᱨᱥᱮᱛ ᱢᱚᱱᱢᱳᱦᱚᱱ ᱥᱟᱢᱚᱞ᱾ ᱢᱤᱭᱟᱱᱢᱟᱨ ᱨᱮ ᱟᱹᱰᱤ ᱵᱚᱛᱚᱨᱟᱱ ᱵᱞᱟᱥᱴ, 55 ᱠᱷᱚᱱ ᱵᱟᱹᱲᱛᱤ ᱦᱚᱲ ᱠᱚ ᱜᱚᱡ ᱜᱩᱨ ᱟᱠᱟᱱᱟ᱾ ᱩᱛᱛᱚᱨ ᱯᱩᱨᱩᱵ ᱱᱟᱠᱷᱟ ᱢᱤᱭᱟᱱᱢᱟᱨ ᱨᱮ ᱠᱷᱟᱹᱱᱤᱡ ᱠᱷᱟᱫᱟᱱ ᱚᱴᱮᱡ ᱥᱟᱢᱚᱜᱨᱤ ᱢᱩᱫᱩᱫ ᱫᱚᱦᱚ ᱞᱮᱫ ᱢᱤᱫ ᱫᱚᱞᱟᱱ ᱨᱮ ᱟᱹᱰᱤ ᱵᱚᱛᱚᱨᱟᱱ ᱵᱞᱟᱥᱴ᱾ 55 ᱠᱷᱚᱱ ᱵᱟᱹᱲᱛᱤ ᱜᱚᱡ ᱜᱩᱨ ᱟᱠᱟᱱ ᱢᱩᱫᱽᱨᱮ 30 ᱦᱚᱲ ᱠᱚ ᱜᱷᱟᱹᱞ ᱟᱠᱟᱱᱟ᱾